ᱟᱨ ᱧᱮᱞᱮ ᱠᱟᱱᱟ ᱯᱮ, ᱥᱳᱱᱟ ᱵᱟᱹᱵᱩ ᱡᱟᱹᱯᱤᱫ ᱟᱠᱟᱫ ᱛᱟᱵᱚᱱᱟᱭ᱾ ᱟᱹᱰᱤ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱚᱱᱠᱟ ᱦᱟᱸᱜ ᱵᱷᱤᱛ ᱯᱚᱛᱟᱣ ᱵᱷᱤᱰᱤᱭᱳ ᱫᱚ ᱵᱟᱝ ᱠᱟᱱ ᱛᱟᱵᱚᱱᱟ᱾ ᱟᱨ ᱛᱮᱦᱮᱧ ᱫᱚ ᱵᱞᱚᱜ ᱵᱷᱤᱰᱤᱭᱳ ᱞᱮᱠᱟ ᱛᱟᱵᱚᱱᱟ᱾ ᱟᱨ ᱛᱮᱦᱮᱧ ᱫᱚ ᱦᱟᱸᱜ ᱢᱮᱱᱟᱜ ᱵᱚᱱᱟ ᱳᱭᱮᱥᱴ ᱵᱮᱝᱜᱚᱞ, ᱡᱷᱟᱲᱜᱨᱟᱢ ᱰᱤᱥᱴᱨᱤᱠᱴ ᱯᱟᱲᱟᱜᱼᱟ᱾ ᱟᱨ ᱜᱳᱯᱤ ᱵᱚᱞᱞᱚᱵᱷᱯᱩᱨ ᱵᱚ ᱦᱮᱡ ᱟᱠᱟᱱᱟ ᱦᱟᱸᱜ᱾ ᱜᱳᱯᱤ ᱵᱚᱞᱞᱚᱵᱷᱯᱩᱨ ᱢᱤᱫᱴᱟᱝ ᱦᱚᱥᱯᱤᱴᱟᱞ ᱢᱮᱱᱟᱜᱼᱟ, ᱥᱩᱯᱟᱨ ᱥᱯᱮᱥᱟᱞᱤᱥᱴ ᱦᱚᱥᱯᱤᱴᱟᱞ᱾ ᱟᱨ ᱚᱸᱰᱮ ᱵᱚ ᱥᱮᱴᱮᱨ ᱟᱠᱟᱱᱟ ᱦᱟᱸᱜ᱾ ᱟᱨ ᱛᱮᱦᱮᱧ ᱫᱚ ᱦᱟᱸᱜ ᱵᱟᱹᱦᱩ ᱵᱚ ᱟᱹᱜᱩ ᱟᱠᱟᱫᱮᱭᱟ᱾ ᱟᱫᱚ ᱦᱟᱸᱜ ᱱᱟᱣᱟ ᱯᱮᱲᱟ ᱠᱚᱵᱚ ᱟᱹᱜᱩᱭᱮᱫ ᱠᱚᱣᱟ, ᱮᱱᱠᱷᱟᱱ ᱦᱟᱸᱜ ᱛᱤᱨᱮ ᱦᱟᱸᱜ ᱠᱚ ᱦᱤᱡᱩᱜ ᱠᱟᱱ ᱛᱟᱵᱚᱱᱟ, ᱚᱱᱟ ᱜᱮ ᱦᱟᱸᱜ ᱱᱤᱛᱚᱜ ᱢᱮᱱᱟᱜ ᱵᱚᱱᱟ ᱛᱟᱺᱜᱤ ᱛᱟᱲᱟᱜ ᱨᱮ᱾ ᱟᱨ ᱱᱚᱛᱮ ᱢᱟ ᱟᱹᱰᱤ ᱡᱳᱨ ᱨᱟᱵᱟᱝ ᱠᱟᱱᱟ ᱥᱮᱛᱟᱜ ᱥᱮᱛᱟᱜ᱾ ᱱᱤᱛᱚᱜ ᱦᱟᱸᱜ ᱫᱟᱹᱛᱟᱹᱱᱤ ᱵᱟᱲᱟ ᱦᱩᱭᱩᱜᱼᱟ᱾ ᱫᱟᱹᱛᱟᱹᱱᱤ ᱵᱟᱲᱟ ᱠᱟᱛᱮ ᱱᱟᱥᱛᱟ ᱠᱚ, ᱪᱟ ᱠᱚ ᱧᱩ ᱵᱟᱲᱟ ᱠᱟᱛᱮ ᱪᱮᱛᱟᱱ ᱥᱮᱫ ᱵᱚ ᱨᱟᱠᱟᱵᱼᱟ᱾ ᱟᱨ ᱚᱸᱰᱮ ᱦᱟᱸᱜ ᱦᱚᱥᱯᱤᱴᱟᱞ ᱢᱮᱱᱟᱜᱼᱟ᱾ ᱟᱨ ᱜᱟᱹᱰᱤ ᱵᱷᱤᱛᱤᱨ ᱫᱚ ᱟᱹᱰᱤ ᱪᱮᱦᱨᱟ ᱵᱩᱡᱷᱟᱹᱜ ᱠᱟᱱ ᱛᱟᱦᱮᱱᱟ, ᱩᱨᱜᱩᱢ ᱜᱮ᱾ ᱢᱤᱫ ᱧᱤᱫᱟᱹ ᱪᱟᱹᱞᱩ ᱦᱩᱭ ᱞᱮᱱᱟ ᱦᱤᱴᱟᱨ, ᱟᱨ ᱨᱟᱵᱟᱝ ᱜᱮ ᱵᱟᱭ ᱵᱩᱡᱷᱟᱹᱣ ᱞᱮᱱᱟ᱾ ᱟᱨ ᱚᱰᱚᱠ ᱦᱩᱭᱱᱟ, ᱠᱟᱹᱴᱤᱡ ᱨᱟᱵᱟᱝ ᱵᱩᱡᱷᱟᱹᱜ ᱠᱟᱱᱟ᱾ ᱟᱨ ᱱᱤᱛᱚᱜ ᱪᱟ ᱫᱚᱠᱟᱱ ᱥᱮᱫ ᱦᱮᱡ ᱦᱩᱭᱱᱟ ᱦᱟᱸᱜ᱾ ᱱᱤᱛᱚᱜ ᱱᱚᱸᱰᱮ ᱱᱟᱥᱛᱟ ᱵᱟᱲᱟ ᱠᱟᱛᱮ, ᱪᱟ ᱠᱚ ᱧᱩ ᱵᱟᱲᱟ ᱠᱟᱛᱮ ᱦᱟᱸᱜ, ᱟᱨ ᱱᱚᱜᱼᱚᱭ ᱮᱢᱚᱜ ᱠᱟᱱᱟᱭ ᱪᱟ᱾ ᱟᱨ ᱞᱚᱞᱚ ᱜᱮᱭᱟ ᱪᱟ, ᱛᱚᱣᱟ ᱪᱟ ᱠᱟᱱᱟ᱾ ᱟᱨ ᱪᱟ ᱠᱚ ᱧᱩ ᱵᱟᱲᱟ ᱦᱩᱭ, ᱟᱨ ᱱᱚᱛᱮ ᱪᱟᱞᱟᱣ ᱦᱩᱭᱩᱜ ᱠᱟᱱᱟ ᱦᱚᱥᱯᱤᱴᱟᱞ ᱵᱷᱤᱛᱤᱨ᱾ ᱟᱨ ᱧᱮᱞᱟᱵᱚᱱ ᱵᱷᱤᱛᱤᱨ ᱯᱟᱥᱴᱟ᱾ ᱟᱨ ᱱᱚᱜᱼᱚᱭ ᱵᱚᱞᱚ ᱦᱩᱭ ᱮᱱᱟ᱾ ᱟᱨ ᱱᱚᱜᱼᱚᱭ ᱞᱤᱯᱷᱴ ᱨᱮ ᱫᱮᱡ ᱦᱩᱭᱩᱜ ᱠᱟᱱᱟ᱾ ᱟᱹᱰᱤ ᱥᱟᱸᱜᱮ ᱱᱚᱰᱮ ᱢᱮᱱᱟᱜ ᱠᱚᱣᱟ ᱮᱠᱫᱚᱢ, ᱚᱱᱟ ᱠᱷᱟᱹᱛᱤᱨ ᱞᱤᱯᱷᱴ ᱵᱟᱭ ᱨᱟᱠᱟᱵ ᱫᱟᱲᱮᱭᱟᱜ ᱠᱟᱱᱟ, ᱠᱤᱪᱷᱩ ᱠᱚ ᱟᱬᱜᱚ ᱦᱚᱪᱚ ᱠᱮᱫ ᱠᱚᱣᱟ᱾ ᱟᱹᱰᱤ ᱥᱟᱸᱜᱮ ᱫᱚ᱾ ᱟᱨ ᱞᱤᱯᱷᱴ ᱛᱮ ᱪᱟᱞᱟᱜ ᱦᱩᱭᱱᱟ᱾ ᱫᱚᱦᱚ ᱧᱚᱜ ᱠᱟᱭ ᱵᱤᱱ ᱢᱟ᱾ ᱵᱟᱝᱜᱮ᱾ ᱧᱮᱞ ᱵᱟᱲᱟᱭᱮᱭᱟ ᱠᱚ᱾ ᱧᱮᱞ ᱵᱟᱲᱟᱭᱮᱭᱟ ᱠᱚ᱾ ᱪᱮᱫ ᱚᱠᱚᱭ ᱮᱢ ᱠᱩᱢᱵᱽᱲᱩ ᱟᱹᱜᱩ ᱠᱟᱫᱮ? ᱠᱩᱢᱵᱽᱲᱩ ᱫᱚ ᱵᱟᱝ᱾ ᱴᱳᱠᱮᱱ ᱫᱮᱠᱷᱟᱣ ᱢᱮ, ᱴᱳᱠᱮᱱ ᱛᱟᱢ᱾ ᱛᱤᱱᱟᱹᱜ ᱱᱚᱢᱵᱚᱨ? 51᱾ 51᱾ ᱪᱮᱦᱨᱟ ᱠᱚᱭᱚᱜ ᱵᱟᱲᱟᱭᱟ, ᱱᱚᱛᱮ ᱫᱮᱠᱷᱟ ᱧᱚᱜ ᱢᱮ᱾ ᱟᱹᱰᱤ ᱪᱮᱦᱨᱟ ᱠᱚᱭᱚᱜ ᱞᱟᱜᱼᱟ᱾ ᱵᱮᱸᱜᱮᱫ ᱞᱟᱜᱼᱟ᱾ ᱦᱚᱥᱯᱤᱴᱟᱞ ᱨᱮ 3 ᱢᱟᱦᱟ ᱞᱮ ᱛᱟᱦᱮᱸᱭᱮᱱᱟ᱾ ᱟᱨ ᱛᱮᱦᱮᱧ ᱫᱚ ᱰᱤᱥᱪᱟᱨᱡᱽ ᱠᱚ ᱮᱢᱟᱜ ᱞᱮᱭᱟ᱾ ᱟᱨ ᱱᱤᱛᱚᱜ ᱫᱚ ᱦᱟᱸᱜ ᱚᱲᱟᱜ ᱥᱮᱱ ᱞᱮ ᱪᱟᱞᱟᱜ ᱟᱞᱮ᱾ ᱟᱨ ᱥᱟᱡᱟᱣ ᱥᱟᱯᱲᱟᱜ ᱠᱟᱱᱟᱞᱮ᱾ ᱟᱨ ᱱᱚᱰᱮ ᱛᱮᱞᱮ ᱚᱰᱚᱠ ᱩᱛᱟᱹᱨ ᱠᱟᱱᱟᱞᱮ᱾ ᱟᱨ ᱜᱟᱹᱰᱤ ᱞᱮ ᱫᱮᱡ ᱩᱛᱟᱹᱨ ᱜᱚᱫ ᱮᱱᱟᱞᱮ᱾ ᱟᱨ ᱪᱟᱞᱟᱜ ᱠᱟᱱᱟᱞᱮ ᱚᱲᱟᱜ ᱛᱮ᱾ ᱟᱨ ᱚᱲᱟᱜ ᱠᱚᱨᱮ ᱪᱮᱫ ᱠᱚ ᱠᱟᱹᱢᱤ ᱦᱩᱭᱩᱜᱼᱟ, ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱱᱩᱜᱼᱩ ᱱᱩᱭ ᱜᱮ ᱱᱟᱣᱟ ᱯᱮᱲᱟ ᱛᱟᱵᱚᱱ, ᱱᱩᱭ ᱥᱳᱱᱟ ᱵᱟᱹᱵᱩ, ᱟᱹᱰᱤ ᱡᱳᱨᱮ ᱡᱟᱹᱯᱤᱫ ᱟᱠᱟᱫᱼᱟ᱾ ᱟᱨ ᱱᱚᱝᱠᱟ ᱯᱟᱨᱠᱚᱢ ᱨᱮᱵᱚ ᱡᱟᱹᱯᱤᱫ ᱟᱠᱟᱫᱮᱭᱟ᱾